ᱦᱮᱞᱳ ᱯᱷᱨᱮᱱᱰᱥ, ᱡᱚᱛᱚ ᱠᱚ ᱡᱚᱦᱟᱨ᱾ ᱤᱧ ᱜᱮ ᱥᱤᱢᱚᱞ ᱴᱩᱰᱩ ᱟᱨ ᱱᱚᱣᱟ ᱥᱤᱢᱚᱞ ᱴᱩᱰᱩ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ ᱮᱫ ᱯᱮᱭᱟ᱾ ᱛᱚᱵᱮ ᱜᱟᱛᱮ ᱠᱚ, 2021 ᱨᱮ ᱤᱭᱩᱴᱩᱵᱽ ᱡᱟᱦᱟᱸ ᱛᱤᱱᱟᱹᱜ ᱢᱮᱱᱟᱜ ᱟᱠᱟᱫ ᱵᱚᱱ ᱜᱮᱭᱟ ᱱᱟᱦᱟᱜ, ᱦᱩᱰᱤᱧ ᱤᱭᱩᱴᱩᱵᱟᱨ ᱦᱩᱭᱱᱟ, ᱥᱮᱬᱟ ᱤᱭᱩᱴᱩᱵᱟᱨ, ᱱᱚᱣᱟ ᱫᱚ ᱱᱟᱦᱟᱜ ᱱᱟᱣᱟ ᱟᱯᱰᱮᱴ ᱦᱮᱡ ᱟᱠᱟᱱ ᱛᱟᱵᱚᱱᱟ, ᱦᱮᱸ ᱥᱮ᱾ ᱚᱱᱟ ᱫᱚ ᱦᱩᱭᱩᱜ ᱠᱟᱱᱟ ᱢᱟᱱᱮ ᱴᱮᱠᱥ ᱤᱱᱯᱷᱚᱨᱢᱮᱥᱚᱱ, ᱡᱟᱦᱟᱸ ᱪᱮ ᱱᱟᱦᱟᱜ ᱢᱟᱱᱮ ᱡᱟᱦᱟᱸ ᱛᱤᱱᱟᱹᱜ ᱟᱵᱚ ᱤᱭᱩᱴᱩᱵᱽ ᱨᱮᱵᱚᱱ ᱟᱨᱱᱤᱝᱟ, ᱚᱱᱟ ᱫᱚ 24% ᱠᱟᱛᱮ ᱠᱟᱴᱟᱣᱟᱭ᱾ ᱡᱩᱫᱤ ᱱᱚᱣᱟ ᱯᱷᱚᱨᱢ ᱡᱩᱫᱤ ᱵᱟᱵᱚ ᱥᱟᱵᱢᱤᱴᱟ, ᱦᱮᱞᱟ, ᱚᱱᱟ ᱫᱚ ᱮᱰᱥᱮᱱᱥ ᱜᱩᱜᱩᱞ ᱠᱷᱚᱱ ᱥᱟᱨᱪ ᱠᱟᱛᱮ ᱱᱚ, ᱛᱟᱨᱯᱚᱨᱮ ᱢᱮᱱᱮᱡᱽ ᱴᱮᱠᱥ ᱤᱱᱯᱷᱳ ᱢᱤᱫᱴᱤᱡ ᱚᱯᱥᱚᱱ ᱚᱰᱚᱠᱚᱜ ᱠᱟᱱᱟ, ᱚᱸᱰᱮ ᱛᱟᱵᱚᱱ ᱯᱷᱚᱨᱢ ᱚᱰᱚᱠᱚᱜᱼᱟ, ᱚᱱᱟ ᱯᱷᱚᱨᱢ ᱛᱟᱵᱚᱱ ᱥᱟᱵᱢᱤᱴ ᱠᱟᱜ ᱛᱟᱵᱚᱱ ᱯᱮ, ᱦᱮᱸ ᱥᱮ᱾ ᱡᱩᱫᱤ ᱱᱚᱣᱟ ᱯᱷᱚᱨᱢ ᱡᱩᱫᱤ ᱵᱟᱵᱚ ᱥᱟᱵᱢᱤᱴᱟ, ᱮᱱᱠᱷᱟᱱ ᱫᱚ ᱟᱜᱟᱢᱤ ᱫᱤᱱ ᱨᱮ ᱡᱟᱦᱟᱱᱟᱜ ᱤᱭᱩᱴᱩᱵᱽ ᱠᱷᱚᱱ ᱡᱟᱦᱟᱸ ᱛᱤᱱᱟᱹᱜ ᱟᱵᱚ ᱟᱨᱱᱤᱝ ᱮᱫᱼᱟ ᱵᱚᱱ, ᱚᱸᱰᱮ ᱠᱷᱚᱱ ᱫᱚ 24% ᱠᱟᱛᱮ ᱯᱩᱭᱥᱟᱹ ᱛᱟᱵᱚᱱ ᱠᱟᱴᱟᱜᱼᱟ᱾ ᱟᱫᱚ ᱪᱮᱫᱟᱜ ᱱᱚᱣᱟ ᱵᱚᱱ ᱵᱷᱩᱞᱟ? ᱟᱫᱚ ᱥᱟᱱᱟᱢ ᱠᱚᱜᱮ ᱟᱹᱞᱤᱧᱟᱜ ᱢᱮᱱ, ᱟᱨ ᱦᱩᱰᱤᱧ ᱤᱭᱩᱴᱩᱵᱟᱨ ᱦᱩᱭᱮᱱ ᱟᱨ ᱥᱮᱬᱟ ᱤᱭᱩᱴᱩᱵᱟᱨ ᱦᱩᱭᱮᱱ, ᱡᱩᱫᱤ ᱮᱰᱥᱮᱱᱥ ᱮᱠᱟᱣᱩᱱᱴ ᱵᱚᱱ ᱠᱷᱩᱞᱟᱹᱣ ᱟᱠᱟᱫ ᱟᱨ ᱵᱟᱝ ᱯᱩᱭᱥᱟᱹ ᱡᱟᱦᱟᱸ ᱛᱤᱱᱟᱹᱜ ᱜᱮᱵᱚᱱ ᱟᱨᱱᱤᱝ ᱵᱚᱱ ᱧᱟᱢ ᱟᱹᱜᱩ ᱟᱠᱟᱫ, ᱡᱩᱫᱤ ᱱᱚᱣᱟ ᱛᱟᱵᱚᱱ ᱯᱷᱤᱞᱟᱯ ᱠᱟᱜ ᱛᱟᱵᱚᱱ ᱯᱮ, ᱤᱱᱟᱹᱠᱷᱟᱱ ᱟᱵᱚᱣᱟᱜ ᱮᱠᱟᱣᱩᱱᱴ ᱵᱟᱧᱪᱟᱣ ᱫᱚᱦᱚ ᱞᱟᱹᱜᱤᱫ ᱟᱯᱮ ᱠᱚᱴᱷᱮᱱ ᱟᱨᱫᱟᱥ ᱤᱧ ᱫᱚᱦᱚᱭᱮᱫᱼᱟ᱾ ᱟᱨ ᱱᱚᱣᱟ ᱵᱷᱤᱰᱤᱭᱳ ᱧᱮᱞ ᱠᱟᱛᱮ ᱠᱩᱥᱤᱭᱟᱜ ᱯᱮ ᱢᱮᱱᱛᱮ ᱤᱧᱟᱹᱜ ᱟᱸᱥ᱾ ᱟᱨ ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱵᱚᱠᱥ ᱛᱮ ᱵᱟᱲᱟᱭ ᱦᱚᱪᱚᱧ ᱯᱮ᱾ ᱟᱨ ᱱᱮᱠᱥᱴ ᱵᱷᱤᱰᱤᱭᱳ ᱨᱮ ᱱᱚᱣᱟ ᱯᱷᱚᱨᱢ ᱚᱠᱟ ᱞᱮᱠᱟ ᱥᱟᱵᱢᱤᱴ ᱦᱩᱭᱩᱜᱼᱟ, ᱚᱠᱟ ᱞᱮᱠᱟ ᱯᱷᱤᱞᱟᱯ ᱦᱩᱭᱩᱜᱼᱟ, ᱚᱱᱟ ᱵᱷᱤᱰᱤᱭᱳ ᱟᱹᱜᱩ ᱠᱟᱛᱮᱧ ᱦᱤᱡᱩᱜᱼᱟ ᱛᱟᱵᱚᱱ᱾ ᱟᱨ ᱟᱹᱰᱤᱜᱟᱱ ᱵᱟᱝ ᱨᱚᱲᱛᱮ ᱥᱟᱱᱟᱢ ᱠᱚᱜᱮ ᱡᱚᱦᱟᱨ᱾ ᱟᱨ ᱱᱚᱣᱟ ᱫᱚ ᱱᱚᱝᱠᱟᱱ ᱠᱟᱱᱟ ᱡᱮ ᱱᱚᱣᱟ GST ᱡᱟᱦᱟᱸ ᱞᱮᱠᱟ ᱱᱟᱦᱟᱜ ᱠᱟᱴᱟᱜ ᱠᱟᱱᱟ, ᱦᱮᱸ ᱥᱮ, ᱴᱷᱤᱠ ᱚᱱᱠᱟ ᱱᱚᱣᱟ ᱫᱚ ᱟᱵᱚ ᱤᱭᱩᱴᱩᱵᱽ ᱠᱷᱚᱱ 24% ᱠᱟᱛᱮ ᱠᱟᱴᱟᱣᱟᱭ᱾ ᱟᱫᱚ ᱱᱚᱣᱟ ᱫᱚ ᱥᱟᱱᱟᱢ ᱠᱚᱜᱮ ᱯᱷᱤᱞᱟᱯ ᱠᱟᱜ ᱛᱟᱵᱚᱱ ᱯᱮ, ᱦᱮᱸ ᱥᱮ᱾ ᱢᱟ ᱛᱚᱵᱮ ᱠᱷᱟᱱ ᱟᱹᱰᱤᱜᱟᱱ ᱵᱟᱝ ᱨᱚᱲᱟᱛᱮ ᱡᱚᱦᱟᱨ᱾